ᱦᱟᱭ ᱦᱮᱞᱳ, ᱥᱟᱱᱟᱢ ᱠᱚ ᱡᱚᱦᱟᱨ ᱛᱟᱵᱚ᱾ ᱱᱚᱣᱟ ᱵᱮᱰ ᱵᱞᱚᱜ ᱨᱮᱱᱟᱜ ᱱᱟᱣᱟ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱛᱚ ᱭᱟᱨ ᱜᱟᱛᱮ ᱠᱚ, ᱪᱮᱫ ᱞᱮᱠᱟ ᱦᱮᱱᱟᱜ ᱟᱠᱟᱫ ᱯᱮᱭᱟ? ᱟᱥᱟᱧ ᱟᱹᱰᱤ ᱱᱟᱯᱟᱭ ᱜᱮ ᱦᱮᱱᱟᱜ ᱟᱠᱟᱫ ᱯᱮᱭᱟ ᱯᱟᱞᱮᱱ, ᱟᱨ ᱟᱯᱮ ᱠᱚᱣᱟᱜ ᱥᱟᱯᱳᱨᱴ ᱛᱮ ᱤᱧ ᱦᱚᱸ ᱟᱹᱰᱤ ᱱᱟᱯᱟᱭ ᱢᱮᱱᱟᱜ ᱟᱠᱟᱫᱤᱧᱟ ᱛᱮᱦᱮᱧ ᱫᱚ᱾ ᱛᱚ ᱫᱮᱞᱟ ᱵᱚᱱ ᱛᱮᱦᱮᱧᱟᱜ ᱵᱞᱚᱜ ᱵᱷᱤᱰᱤᱭᱳ ᱫᱚ ᱛᱮᱦᱮᱧ ᱮᱛᱚᱦᱚᱵ ᱦᱩᱭᱱᱟ ᱦᱟᱸᱜ ᱛᱮᱦᱮᱧ ᱥᱮᱛᱟᱜ ᱨᱮᱜᱮ᱾ ᱟᱨ ᱱᱤᱛᱚᱜ ᱚᱠᱛᱚ ᱦᱩᱭ ᱜᱚᱫ ᱟᱠᱟᱱᱟ ᱛᱟᱵᱚᱣᱟ 7:56᱾ ᱟᱨ ᱛᱮᱦᱮᱧ ᱫᱚ ᱱᱤᱛᱚᱜ ᱩᱛᱟᱹᱨ ᱵᱷᱤᱰᱤᱭᱳ ᱱᱟᱜ ᱵᱚᱱ ᱮᱛᱚᱦᱚᱵ ᱮᱫᱟ᱾ ᱛᱚ ᱫᱮᱞᱟ ᱵᱚᱱ ᱛᱮᱦᱮᱧᱟᱜ ᱫᱤᱱ ᱵᱷᱳᱨ ᱨᱮ ᱪᱮᱫ ᱠᱚ ᱦᱟᱸᱜ ᱵᱚᱱ ᱪᱤᱠᱟᱹ ᱵᱟᱲᱟᱭᱮᱫᱼᱟ, ᱚᱱᱟ ᱠᱚᱧ ᱧᱮᱞ ᱦᱚᱪᱚ ᱯᱮᱭᱟ᱾ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱚᱣᱟ ᱵᱷᱤᱰᱤᱭᱳ ᱡᱩᱫᱤ ᱯᱮ ᱠᱩᱥᱤᱭᱟᱜᱼᱟ, ᱮᱱᱠᱷᱟᱱ ᱞᱟᱭᱤᱠ, ᱥᱮᱭᱟᱨ, ᱠᱚᱢᱮᱱᱴ ᱟᱞᱚ ᱯᱮ ᱦᱤᱲᱤᱧ ᱛᱟᱵᱚᱱᱟ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱨᱮ ᱱᱟᱣᱟ ᱜᱮᱭᱟ ᱯᱮ, ᱮᱱᱠᱷᱟᱱ ᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱵᱞᱚᱜ ᱵᱷᱤᱰᱤᱭᱳ ᱧᱮᱞ ᱞᱟᱹᱜᱤᱫ ᱛᱮ᱾ ᱛᱚ ᱵᱮᱥᱤ ᱵᱟᱝ ᱯᱚᱞᱚᱢ ᱠᱟᱛᱮ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱱᱚᱛᱮ ᱨᱮ ᱟᱹᱞᱩ ᱜᱮᱫ ᱪᱷᱩᱴᱟᱹᱣ ᱠᱟᱱᱟᱭ ᱥᱮᱛᱟᱜ ᱨᱮ᱾ ᱢᱟᱨᱟᱝ ᱩᱛᱟᱹᱨ ᱡᱚᱜᱽ ᱫᱟᱞᱟ ᱪᱷᱩᱴᱟᱹᱣ ᱠᱟᱱᱟᱭ ᱱᱚᱰᱮᱭᱟ᱾ ᱦᱮᱸ? ᱪᱮᱫ ᱮᱢ ᱪᱤᱠᱟᱹᱭᱟ ᱵᱮᱴᱟ? ᱱᱚᱣᱟ ᱟᱹᱞᱩ ᱜᱮᱫ ᱫᱟᱢ? ᱟᱪᱪᱷᱟ᱾ ᱦᱟᱭ ᱞᱟᱹᱭ ᱠᱟᱜ ᱢᱮ ᱫᱟᱢ᱾ ᱱᱚᱛᱮ ᱨᱮ ᱱᱩᱠᱩ ᱢᱮᱨᱚᱢ ᱯᱮ ᱧᱮᱞ ᱫᱟᱲᱮᱭᱟᱠᱚ ᱠᱟᱱᱟ, ᱪᱮᱫ ᱞᱮᱠᱟ ᱜᱩᱸᱜᱩᱫ ᱟᱠᱟᱱᱟ ᱠᱚ ᱱᱤᱛᱚᱜ ᱥᱮᱛᱟᱜ ᱨᱮ ᱵᱟᱦᱨᱮ ᱥᱮᱫ ᱩᱰᱩᱠ ᱠᱟᱛᱮ, ᱟᱨ ᱪᱮᱫ ᱞᱮᱠᱟ ᱠᱚ ᱠᱚᱭᱚᱜ ᱵᱟᱲᱟᱭᱮᱫᱼᱟ᱾ ᱦᱟᱭ ᱞᱟᱹᱭ ᱯᱮ, ᱦᱟᱭ ᱞᱟᱹᱭ ᱯᱮ᱾ ᱵᱚᱠᱟ ᱜᱮᱭᱟ ᱠᱚ, ᱟᱹᱣᱨᱤ ᱠᱚ ᱥᱮᱬᱟᱭᱟ᱾ ᱦᱳᱭ, ᱦᱟᱭ ᱞᱟᱹᱭ ᱦᱚᱪᱚ ᱠᱚᱢ ᱥᱮ᱾ ᱢᱮᱨᱚᱢ ᱦᱟᱭ ᱞᱟᱹᱭ ᱦᱚᱪᱚ ᱠᱚᱢ᱾ ᱚᱦᱚᱸᱜ᱾ ᱞᱟᱹᱭ ᱦᱚᱪᱚ ᱠᱚᱢ᱾ ᱵᱟᱢ ᱞᱟᱹᱭ ᱦᱚᱪᱚ ᱠᱚᱣᱟ? ᱠᱟᱱᱟ ᱯᱮ ᱵᱤᱴᱤ, ᱱᱩᱭ ᱫᱟᱠᱟᱭ ᱡᱚᱢᱮᱜᱼᱟ᱾ ᱟᱨ ᱛᱮᱦᱮᱧ ᱜᱮ ᱱᱚᱣᱟ ᱵᱚᱦᱚᱜ ᱨᱮᱱᱟᱜ ᱩᱵ ᱫᱚ ᱱᱟᱦᱟᱜ ᱞᱮ ᱤᱭᱟᱹ ᱠᱮᱫ ᱛᱟᱭᱟ, ᱠᱷᱟᱭᱚᱜ ᱯᱷᱟᱨᱪᱟ ᱠᱮᱫ ᱛᱟᱭᱟᱞᱮ᱾ ᱟᱨ ᱱᱚᱰᱮ ᱱᱚᱜᱼᱚᱭ ᱫᱟᱠᱟᱭ ᱡᱚᱢᱮᱜᱼᱟ, ᱫᱟᱠᱟ ᱡᱚᱢ ᱩᱴᱷᱟᱹᱣ ᱜᱚᱫ ᱟᱠᱟᱱᱟᱭ ᱯᱟᱞᱮᱱ᱾ ᱪᱮᱫ ᱞᱮᱠᱟ ᱥᱤᱵᱤᱞ ᱵᱩᱡᱷᱟᱹᱜ ᱠᱟᱱᱟ ᱫᱟᱠᱟ ᱩᱛᱩ ᱠᱚ? ᱟᱹᱰᱤ ᱵᱮᱥ᱾ ᱱᱚᱛᱮ ᱨᱮᱯᱮ ᱧᱮᱞᱮᱫ ᱠᱟᱱᱟ, ᱱᱚᱣᱟ ᱫᱚ ᱫᱟᱜ ᱢᱟᱹᱰᱤ ᱛᱟᱵᱚᱱ ᱥᱮᱛᱟᱜ ᱵᱮᱲᱟ᱾ ᱟᱨ ᱱᱚᱰᱮ ᱩᱛᱩ, ᱱᱚᱣᱟ ᱨᱮ ᱟᱹᱞᱩ ᱟᱨ ᱪᱮᱫ ᱢᱮᱱᱟᱜᱼᱟ? ᱦᱮᱸ? ᱱᱚᱣᱟ ᱨᱮ ᱟᱹᱞᱩ ᱟᱨ ᱟᱱᱰᱟ ᱢᱮᱱᱟᱜᱼᱟ᱾ ᱞᱚᱞᱚ ᱜᱮᱭᱟ, ᱱᱚᱣᱟ ᱦᱚᱸ ᱞᱚᱞᱚ ᱜᱮᱭᱟ, ᱱᱚᱰᱮ ᱫᱟᱠᱟ ᱦᱚᱸ ᱞᱚᱞᱚ ᱜᱮᱭᱟ᱾ ᱱᱚᱜᱼᱚᱭ ᱫᱟᱜ ᱢᱟᱹᱰᱤ ᱵᱟᱹᱴᱤ ᱨᱮ, ᱟᱨ ᱱᱚᱣᱟ ᱨᱮ ᱩᱛᱩ, ᱟᱨ ᱱᱩᱭ ᱫᱚ ᱵᱤᱴᱤ ᱟᱭᱳ ᱠᱟᱱᱟ᱾ ᱱᱚᱜᱼᱚᱭ ᱥᱤᱵᱤᱞᱟ ᱵᱟᱝ ᱥᱤᱵᱤᱞᱟ? ᱫᱚᱢᱮ ᱥᱤᱵᱤᱞᱟ᱾ ᱟᱨ ᱟᱢ ᱫᱚ ᱛᱟᱭᱚᱢ ᱛᱮ ᱪᱮᱫ ᱮᱢ ᱡᱚᱢ ᱠᱮᱜᱼᱟ? ᱤᱧ ᱥᱟᱞᱟᱜ ᱵᱟᱢ ᱡᱚᱢ ᱞᱮᱫ ᱫᱚ? ᱤᱧ ᱫᱚ ᱛᱟᱭᱚᱢ ᱛᱮᱧ ᱡᱚᱢᱟ᱾ ᱪᱮᱫᱟᱜ ᱤᱧ ᱥᱟᱞᱟᱜ ᱢᱤᱫ ᱛᱮ ᱪᱮᱫᱟᱜ ᱵᱟᱢ ᱡᱚᱢ ᱞᱮᱫᱼᱟ? ᱜᱟᱛᱮ ᱠᱚ, ᱱᱤᱛᱚᱜ ᱯᱮ ᱧᱮᱞ ᱫᱟᱲᱮᱭᱟᱜ ᱠᱟᱱᱟ, ᱱᱚᱣᱟ ᱫᱟᱜ ᱡᱟᱹᱲᱤᱭᱮᱜᱼᱟᱭ ᱟᱨ ᱛᱮᱦᱮᱧ ᱫᱚ ᱟᱞᱮ ᱥᱟᱯᱛᱟᱦᱤᱠ ᱦᱟᱴ ᱠᱟᱱᱟ᱾ ᱟᱫᱚ ᱚᱱᱟ ᱦᱟᱴ ᱜᱮ ᱱᱟᱦᱟᱜ ᱤᱧ ᱪᱟᱞᱟᱜ ᱠᱟᱱ ᱛᱟᱵᱚᱱᱟ ᱱᱤᱛᱚᱜ, ᱱᱚᱜᱼᱚᱭ ᱨᱮᱰᱤ ᱩᱛᱟᱹᱨ ᱟᱠᱟᱱᱟ᱾ ᱟᱨ ᱱᱚᱜᱼᱚ ᱱᱚᱝᱠᱟ ᱪᱟᱛᱚᱢ ᱤᱧ ᱤᱫᱤᱭᱮᱜᱼᱟ ᱱᱟᱦᱟᱜ ᱛᱟᱵᱚ᱾ ᱟᱨ ᱨᱤᱢᱤᱞ ᱫᱚ ᱟᱹᱰᱤ ᱟᱸᱴ ᱜᱮ ᱧᱮᱞᱚᱜ ᱠᱟᱱᱟ, ᱟᱨ ᱫᱟᱜ ᱦᱚᱸ ᱡᱟᱹᱲᱤ ᱦᱚᱸ ᱠᱟᱹᱴᱤᱡ ᱱᱚᱰᱮ ᱧᱩᱨᱩᱜ ᱠᱟᱱ ᱜᱮᱭᱟ ᱧᱩᱨ ᱫᱚ ᱮᱛᱟᱝ ᱮᱛᱟᱝ᱾ ᱛᱚ ᱤᱱᱠᱟᱹ ᱛᱮᱜᱮ ᱵᱚᱱ ᱪᱟᱞᱟᱜᱼᱟ᱾ ᱛᱮᱦᱮᱧ ᱥᱚᱯᱛᱟᱦᱤᱠ ᱦᱟᱴ ᱠᱟᱱᱟ, ᱵᱟᱝ ᱪᱟᱞᱟᱣ ᱞᱮᱱᱠᱷᱟᱱ ᱦᱚᱸ ᱵᱟᱭ ᱜᱟᱱᱚᱜᱼᱟ᱾ ᱩᱛᱩ ᱠᱚ ᱠᱤᱪᱷᱩ ᱜᱟᱱ ᱦᱟᱛᱟᱣ ᱟᱹᱜᱩ ᱦᱩᱭᱩᱜᱼᱟ᱾ ᱛᱚ ᱦᱟᱴ ᱥᱮᱱ ᱠᱟᱛᱮ ᱪᱮᱫ ᱠᱚ ᱦᱟᱛᱟᱣ ᱦᱩᱭᱩᱜ ᱠᱟᱱᱟ ᱛᱟᱵᱚ, ᱚᱱᱟ ᱠᱚ ᱚᱱᱟ ᱵᱷᱤᱰᱤᱭᱳ ᱨᱮ ᱠᱚᱱᱴᱤᱱᱤᱭᱩ ᱦᱟᱸᱜ ᱛᱟᱦᱮᱱ ᱛᱟᱵᱚᱱ ᱯᱮ, ᱮᱸᱰᱮᱠᱷᱟᱱ ᱵᱟᱲᱟᱭ ᱫᱟᱲᱮᱭᱟᱜᱼᱟ ᱯᱮ ᱪᱮᱫ ᱠᱚᱧ ᱦᱟᱛᱟᱣ ᱟᱹᱜᱩᱭᱟ ᱛᱟᱵᱚᱱ ᱦᱟᱸᱜ᱾ ᱛᱚ ᱫᱮᱞᱟ ᱵᱚᱱ ᱦᱟᱴ ᱥᱮᱫ ᱜᱮ᱾ ᱱᱚᱰᱮ ᱟᱹᱞᱩ ᱠᱚ ᱦᱟᱛᱟᱣ ᱦᱩᱭᱱᱟ ᱱᱚᱰᱮ᱾ ᱦᱳᱭ ᱛᱚᱵᱮ ᱜᱟᱛᱮ ᱠᱚ, ᱱᱤᱛᱚᱜ ᱫᱚ ᱦᱟᱸᱜ ᱦᱟᱴ ᱵᱟᱲᱟ ᱠᱟᱛᱮ ᱱᱟᱦᱟᱜ ᱦᱟᱴ ᱠᱷᱚᱱ ᱦᱟᱸᱜ ᱩᱰᱩᱠ ᱦᱮᱡ ᱦᱩᱭᱱᱟ᱾ ᱟᱨ ᱥᱟᱢᱟᱱ ᱠᱚ ᱦᱟᱛᱟᱣ ᱵᱟᱲᱟ ᱠᱟᱛᱮ ᱟᱫᱚ ᱱᱚᱜᱼᱚᱭ ᱨᱩᱣᱟᱹᱲ ᱦᱩᱭᱩᱜ ᱠᱟᱱᱟ᱾ ᱛᱚ ᱦᱟᱴ ᱨᱮᱫᱚ ᱱᱟᱦᱟᱜ ᱚᱸᱰᱮ ᱡᱟᱦᱟᱱᱟᱜ ᱠᱚ ᱦᱟᱛᱟᱣ ᱵᱟᱲᱟ ᱦᱩᱭᱱᱟ, ᱚᱸᱰᱮ ᱫᱚ ᱱᱟᱦᱟᱜ ᱚᱸᱰᱮᱱᱟᱜ ᱵᱷᱤᱰᱤᱭᱳ ᱠᱚᱫᱚ ᱱᱟᱦᱟᱜ ᱵᱟᱝ ᱥᱩᱴ ᱦᱩᱭ ᱞᱮᱱᱟ᱾ ᱛᱚ ᱫᱮᱞᱟ ᱵᱚᱱ ᱪᱮᱫ ᱠᱚ ᱱᱟᱦᱟᱜ ᱦᱟᱛᱟᱣ ᱦᱩᱭ ᱠᱟᱱᱟ, ᱚᱱᱟ ᱠᱚᱫᱚ ᱱᱟᱦᱟᱜ ᱚᱲᱟᱜ ᱥᱮᱫ ᱨᱮᱜᱮ ᱦᱟᱸᱜ ᱵᱚᱱ ᱧᱮᱞᱟ᱾ ᱧᱮᱞᱮᱜᱼᱟ, ᱱᱚᱝᱠᱟ ᱡᱷᱚᱞᱟ ᱯᱮᱨᱮᱡ ᱟᱠᱟᱱᱟ ᱟᱨ ᱥᱟᱭᱠᱮᱞ ᱛᱮᱜᱮ ᱦᱟᱸᱜ ᱵᱚᱱ ᱪᱟᱞᱟᱣ ᱠᱟᱱᱟ᱾ ᱟᱨ ᱛᱟᱭᱚᱢ ᱥᱮᱫ ᱱᱚᱰᱮ ᱱᱚᱜᱼᱚᱭ ᱪᱟᱛᱚᱢ ᱛᱟᱵᱚᱱ, ᱟᱨ ᱱᱤᱛᱚᱜ ᱱᱚᱰᱮ ᱵᱚᱱ ᱟᱹᱪᱩᱨᱚᱜᱼᱟ᱾ ᱥᱮᱨᱢᱟ ᱨᱮ ᱯᱮ ᱧᱮᱞ ᱫᱟᱲᱮᱭᱟᱜ ᱠᱟᱱᱟ, ᱚᱱᱠᱟ ᱨᱤᱢᱤᱞ, ᱱᱚᱝᱠᱟ ᱨᱤᱢᱤᱞ ᱜᱚᱴᱟ ᱫᱷᱟᱨᱮ ᱜᱮ ᱛᱟᱵᱚ ᱮᱥᱮᱫ ᱟᱠᱟᱫ ᱱᱚᱜᱼᱚ ᱱᱚᱝᱠᱟ᱾ ᱱᱩᱱᱟᱹᱜ ᱨᱤᱢᱤᱞ ᱮᱜᱼᱟᱭ ᱟᱨ ᱫᱟᱜ ᱠᱚ ᱛᱟᱵᱚᱱ ᱱᱚᱜᱼᱚ ᱱᱚᱝᱠᱟ ᱛᱚᱸᱵᱟ ᱟᱠᱟᱱᱟ ᱱᱚᱜᱼᱚᱭ᱾ ᱦᱤᱡᱩᱜ ᱟᱞᱮ ᱥᱟᱯᱛᱟᱦᱤᱠ ᱦᱟᱴ, ᱡᱟᱦᱟᱸ ᱫᱚ ᱛᱮᱦᱮᱧ ᱵᱩᱫᱷᱵᱟᱨ ᱫᱤᱱ ᱨᱮ ᱯᱟᱲᱟᱣ᱾ ᱱᱚᱣᱟ ᱫᱷᱟᱨᱮ ᱛᱮ ᱱᱚᱜᱼᱚᱭ ᱯᱮ ᱧᱮᱞ ᱫᱟᱲᱮᱭᱟᱜ ᱠᱟᱱᱟ ᱠᱷᱟᱲᱟᱝ, ᱡᱟᱦᱟᱸ ᱫᱚ ᱚᱲᱟᱜ ᱨᱮ ᱚᱱᱮ ᱡᱟᱦᱟᱸ ᱡᱚᱱᱚᱜ ᱵᱚᱱ ᱢᱮᱛᱟᱜ ᱠᱟᱱᱟ, ᱡᱚᱱᱚᱜ ᱫᱚ ᱱᱚᱜᱼᱚᱭ ᱠᱷᱟᱲᱟᱝ ᱡᱚᱱᱚᱜ ᱫᱚ ᱦᱟᱸᱜ ᱟᱞᱮ ᱥᱮᱫ ᱨᱮ ᱧᱟᱢᱚᱜᱚᱜᱼᱟ᱾ ᱡᱚᱱᱚᱜ ᱟᱞᱮ ᱜᱮ ᱚᱲᱟᱜ ᱠᱚᱨᱮ ᱠᱚ ᱵᱮᱱᱟᱣ ᱟᱠᱚ᱾ ᱟᱨ ᱚᱱᱮ ᱡᱟᱦᱟᱸ ᱰᱚᱞ ᱡᱚᱱᱚᱜ ᱦᱚᱸ, ᱰᱚᱞ ᱠᱚᱦᱚᱸ ᱯᱩᱨᱟᱹ ᱱᱚᱣᱟ ᱠᱚᱨᱮ ᱰᱚᱞ ᱥᱤᱢᱟᱹ ᱥᱤᱢᱟᱹ ᱛᱮ ᱢᱮᱱᱟᱜᱼᱟ᱾ ᱟᱨ ᱠᱷᱟᱲᱟᱝ ᱫᱚ ᱯᱩᱨᱟᱹ ᱰᱟᱹᱦᱤ ᱨᱮ ᱮᱥᱮᱫ ᱪᱟᱵᱟ ᱟᱠᱟᱱᱟ ᱛᱟᱵᱚᱱ᱾ ᱱᱚᱜᱼᱚᱭ ᱧᱮᱞ ᱫᱟᱲᱮᱭᱟᱜ ᱠᱟᱱᱟ ᱯᱮ ᱱᱚᱝᱠᱟᱛᱮ᱾ ᱱᱟᱛᱮ ᱯᱟᱲᱟᱣ ᱜᱚᱫ ᱮᱱᱟ ᱵᱟᱹᱫᱽ᱾ ᱱᱚᱜᱼᱚᱭ ᱱᱤᱛ ᱜᱮ ᱦᱟᱴ ᱠᱷᱚᱱᱟᱜ ᱨᱩᱣᱟᱹᱲ ᱦᱩᱭᱱᱟ ᱛᱟᱵᱚ᱾ ᱚᱲᱟᱜ ᱤᱧ ᱥᱮᱴᱮᱨ ᱩᱛᱟᱹᱨ ᱟᱠᱟᱱᱟ᱾ ᱟᱨ ᱥᱮᱴᱮᱨ ᱠᱟᱛᱮᱫ ᱡᱷᱚᱞᱟ ᱠᱚᱫᱚ ᱱᱟᱦᱟᱜ ᱤᱧ ᱫᱚᱦᱚ ᱟᱠᱟᱫ ᱱᱚᱛᱮ ᱚᱲᱟᱜ ᱥᱮᱫ ᱨᱮᱜᱮ᱾ ᱟᱨ ᱵᱤᱴᱤ ᱟᱭᱳ ᱫᱚ ᱫᱟᱜ ᱟᱹᱜᱩᱭ ᱪᱟᱞᱟᱣ ᱠᱟᱱᱟ ᱛᱟᱵᱚ᱾ ᱟᱫᱚ ᱩᱱᱤ ᱨᱩᱣᱟᱹᱲ ᱞᱮᱱ ᱜᱮ ᱱᱟᱦᱟᱜ, ᱤᱱᱟᱹ ᱯᱚᱨᱮ ᱡᱷᱚᱞᱟ ᱨᱮ ᱪᱮᱫ ᱪᱮᱫ ᱠᱚ ᱱᱟᱦᱟᱜ ᱤᱧ ᱦᱟᱛᱟᱣ ᱟᱹᱜᱩ ᱟᱠᱟᱫ ᱛᱟᱵᱚ, ᱚᱱᱟ ᱠᱚ ᱱᱟᱦᱟᱜ ᱟᱡ ᱥᱟᱢᱟᱝ ᱨᱮᱜᱮ ᱧᱮᱞ ᱦᱩᱭᱩᱜᱼᱟ, ᱟᱨ ᱛᱤᱱᱟᱹᱜ ᱠᱩᱥᱤᱭᱟᱜ ᱠᱟᱱᱟ ᱥᱮ ᱵᱟᱭ ᱠᱩᱥᱤᱭᱟᱜ ᱠᱟᱱᱟ ᱦᱟᱸᱜ᱾ ᱢᱟ, ᱚᱱᱟ ᱡᱷᱚᱞᱟ ᱨᱮ ᱧᱮᱞ ᱢᱮ, ᱪᱮᱫ ᱠᱚᱧ ᱟᱹᱜᱩ ᱟᱠᱟᱫ ᱥᱮ ᱵᱟᱹᱧ ᱟᱹᱜᱩ ᱟᱠᱟᱫ ᱚᱱᱟ ᱡᱷᱚᱞᱟ ᱨᱮ᱾ ᱧᱮᱞ ᱢᱮ᱾ ᱮᱱᱟ, ᱟᱹᱰᱤ ᱵᱷᱟᱹᱜᱤ ᱡᱤᱱᱤᱥᱤᱧ ᱟᱹᱜᱩ ᱟᱠᱟᱫᱼᱟ᱾ ᱱᱚᱛᱮ, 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 ᱱᱚᱛᱮ ᱢᱮ᱾ ᱦᱳᱭ᱾ ᱚᱱᱟ ᱫᱚ ᱛᱟᱵᱚ ᱥᱩᱱᱩᱢ᱾ ᱱᱚᱣᱟ ᱫᱚ ᱱᱚᱰᱮ ᱪᱤᱠᱮᱱ ᱢᱮᱱᱟᱜᱼᱟ᱾ ᱟᱞᱚᱢ ᱧᱩᱛᱩᱢ ᱵᱮᱴᱟ᱾ ᱪᱚ, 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 ᱧᱮᱞ ᱦᱚᱪᱚ ᱠᱚᱣᱟ, ᱧᱮᱞ ᱦᱚᱪᱚ ᱠᱚᱣᱟ, ᱧᱮᱞ ᱦᱚᱪᱚ ᱠᱚᱣᱟ᱾ ᱟᱨ ᱱᱚᱣᱟ ᱪᱤᱠᱮᱱ, ᱱᱚᱣᱟ ᱫᱚ ᱥᱟᱯᱛᱟᱦᱤᱠ ᱵᱟᱠᱷᱨᱟ ᱨᱮᱱᱟᱜ ᱪᱤᱠᱮᱱ ᱠᱟᱱᱟ᱾ ᱟᱨ ᱱᱚᱣᱟ ᱱᱚᱜᱼᱚᱭ ᱵᱮᱸᱜᱟᱲ᱾ ᱢᱤᱫᱴᱮᱱ ᱫᱚ ᱵᱟᱝ, ᱟᱨᱚ ᱢᱮᱱᱟᱜᱼᱟ ᱡᱷᱚᱞᱟ ᱨᱮ᱾ ᱱᱚᱜᱼᱚᱭ᱾ ᱟᱨ ᱥᱟᱶᱛᱮ ᱱᱚᱜᱼᱚ ᱱᱚᱣᱟ ᱠᱟᱨᱞᱟ ᱟᱹᱜᱩ ᱦᱩᱭ ᱠᱟᱱᱟ, ᱠᱟᱹᱴᱤᱡ ᱠᱟᱹᱴᱤᱡ ᱠᱟᱨᱞᱟ, ᱱᱚᱜᱼᱚ ᱱᱚᱝᱠᱟᱱᱟᱜ ᱠᱚ ᱱᱚᱣᱟᱧ ᱟᱹᱜᱩ ᱠᱟᱜᱼᱟ᱾ ᱚᱱᱟ ᱥᱟᱶᱛᱮ ᱱᱚᱣᱟ ᱨᱮᱫᱚ ᱟᱫᱚ ᱵᱤᱴᱤ ᱟᱭᱳ ᱞᱟᱹᱜᱤᱫ ᱡᱚᱢᱟᱜ ᱤᱧ ᱫᱚᱦᱚ ᱠᱮᱫ ᱛᱟᱭᱟ᱾ ᱱᱚᱜᱼᱚ ᱱᱚᱣᱟ ᱟᱲᱟᱜ ᱟᱹᱜᱩ ᱦᱩᱭ ᱠᱟᱱᱟ᱾ ᱟᱹᱰᱤ ᱵᱮᱥ ᱟᱲᱟᱜ᱾ ᱱᱚᱜᱼᱚᱭ ᱛᱟᱵᱚ, ᱱᱚᱜᱼᱚ ᱱᱚᱝᱠᱟᱱᱟᱜ ᱟᱲᱟᱜ ᱟᱹᱜᱩ ᱦᱩᱭ ᱠᱟᱱᱟ᱾ ᱱᱚᱣᱟ ᱟᱲᱟᱜ ᱪᱮᱫ ᱯᱮ ᱢᱮᱛᱟᱜᱼᱟ ᱟᱯᱮ ᱫᱚ ᱦᱟᱸᱜ, ᱚᱱᱟ ᱫᱚ ᱟᱯᱮ ᱜᱮᱯᱮ ᱵᱩᱡᱷᱟᱹᱣᱟ᱾ ᱛᱚ ᱟᱞᱮ ᱥᱮᱫ ᱫᱚ ᱱᱚᱣᱟ ᱪᱮᱫ ᱵᱚᱱ ᱢᱮᱛᱟᱜᱼᱟ ᱚᱱᱟ ᱫᱚ? ᱪᱮᱫ ᱟᱲᱟᱜ? ᱰᱟᱝᱨᱤ ᱟᱲᱟᱜ᱾ ᱰᱟᱝᱨᱤ ᱟᱲᱟᱜ ᱟᱞᱮ ᱥᱮᱫ ᱫᱚᱞᱮ ᱢᱮᱛᱟᱜᱼᱟ, ᱰᱟᱝᱨᱤ ᱟᱲᱟᱜ᱾ ᱦᱳᱭ᱾ ᱟᱨ ᱵᱤᱴᱤ ᱟᱭᱳ ᱧᱮᱞ ᱠᱟᱛᱮ ᱛᱤᱱᱟᱹᱜ ᱨᱟᱹᱥᱠᱟᱹᱭ ᱵᱩᱡᱷᱟᱹᱣᱮᱫᱼᱟ ᱰᱟᱝᱨᱤ ᱟᱲᱟᱜ ᱧᱮᱞᱛᱮ᱾ ᱰᱟᱝᱨᱤ ᱟᱲᱟᱜ ᱧᱮᱞᱛᱮ᱾ ᱟᱨ ᱚᱱᱟ ᱥᱟᱶᱛᱮ ᱱᱚᱰᱮ ᱡᱷᱚᱞᱟ ᱨᱮ ᱢᱮᱱᱟᱜᱼᱟ ᱛᱟᱵᱚ ᱴᱟᱢᱟᱴᱚᱨ, ᱚᱱᱟ ᱵᱤᱞᱟᱹᱛᱤ ᱴᱟᱢᱟᱴᱚᱨ᱾ ᱟᱨ ᱱᱚᱰᱮ ᱢᱮᱱᱟᱜᱼᱟ ᱢᱟᱹᱨᱤᱪ, ᱯᱮᱸᱭᱟᱡᱽ᱾ ᱢᱟᱹᱨᱤᱪ, ᱚᱱᱟ ᱥᱟᱶᱛᱮ ᱚᱱᱟ ᱨᱟᱹᱥᱩᱱ ᱦᱟᱛᱟᱣ ᱦᱩᱭ ᱠᱟᱱᱟ᱾ ᱟᱨ ᱱᱚᱰᱮ ᱵᱷᱤᱛᱤᱨ ᱨᱮ ᱢᱮᱱᱟᱜᱼᱟ ᱱᱚᱰᱮ ᱟᱹᱞᱩ ᱟᱨ ᱯᱮᱸᱭᱟᱡᱽ, ᱱᱤᱭᱟᱹ ᱠᱚ ᱦᱟᱛᱟᱣ ᱟᱹᱜᱩ ᱦᱩᱭ ᱠᱟᱱᱟ᱾ ᱟᱪᱪᱷᱟ, ᱵᱮᱴᱟ ᱫᱚ ᱡᱟᱦᱟᱸ ᱛᱤᱱᱟᱹᱜ ᱡᱚᱢᱟᱜ ᱮᱢᱟᱭ ᱨᱮᱦᱚᱸ ᱵᱟᱭ ᱵᱷᱟᱜᱟᱜᱼᱟ᱾ ᱵᱟᱭ ᱵᱷᱟᱜᱟᱜᱼᱟ᱾ ᱥᱟᱨᱟ ᱠᱷᱚᱱᱟᱜ ᱡᱚᱢ ᱟᱨ ᱡᱚᱢ ᱨᱮᱜᱮ ᱛᱟᱦᱮᱱᱟ᱾ ᱱᱚᱜᱼᱚᱭ ᱱᱤᱛᱚᱜ ᱦᱚᱸ ᱧᱮᱞᱚᱜ ᱱᱚᱜᱼᱚᱭ ᱪᱷᱳᱞᱟ ᱡᱚᱢᱮᱫ ᱜᱮᱭᱟᱭ᱾ ᱵᱟᱝ, ᱦᱟᱭ ᱞᱟᱹᱭ ᱢᱮ᱾ ᱦᱟᱭ᱾ ᱦᱟᱭ᱾ ᱚᱱᱟ ᱤᱱᱟᱹᱜ ᱦᱚᱸ ᱵᱟᱝ ᱫᱮᱠᱷᱟᱜ ᱠᱟᱱᱟ᱾ ᱵᱤᱴᱤ ᱦᱚᱸ ᱱᱚᱜᱼᱚ ᱱᱟ ᱫᱮᱠᱷᱟᱣᱮᱫ ᱛᱟᱭᱟ᱾ ᱱᱤᱛᱚᱜ ᱜᱮ ᱟᱡ ᱢᱟᱭ ᱦᱟᱹᱴᱤᱧ ᱟᱫᱮᱭᱟ᱾ ᱟᱨ ᱛᱟᱵᱚ ᱤᱧ ᱦᱚᱸ ᱱᱚᱜᱼᱚᱭ ᱛᱟᱵᱚ ᱱᱚᱜᱼᱚᱭ ᱛᱤᱨᱮ ᱱᱚᱜᱼᱚ ᱱᱟ ᱦᱟᱹᱴᱤᱧ ᱠᱟᱫᱤᱧ ᱱᱤᱱᱟᱹᱜ᱾ ᱟᱨ ᱟᱡ ᱫᱚ ᱯᱞᱟᱥᱴᱤᱠ ᱨᱮᱜᱮ, ᱯᱞᱟᱥᱴᱤᱠ ᱨᱮ ᱡᱚᱢ ᱪᱷᱩᱴᱟᱹᱣ ᱠᱟᱱᱟ᱾ ᱫᱚᱢᱮ ᱡᱷᱟᱞ ᱜᱮᱭᱟ᱾ ᱦᱮᱸ? ᱫᱚᱢᱮ ᱡᱷᱟᱞ ᱜᱮᱭᱟ᱾ ᱡᱷᱟᱞ, ᱱᱚᱣᱟ ᱫᱚ ᱡᱷᱟᱞ ᱜᱮᱠᱚ ᱵᱮᱱᱟᱣ ᱟᱠᱟᱫᱼᱟ᱾